ᱦᱩᱰᱤᱧ ᱦᱩᱰᱤᱧ ᱠᱩᱢᱵᱟᱹ ᱚᱲᱟᱜ ᱨᱮ ᱯᱩᱱᱭᱟᱹ ᱜᱤᱫᱽᱨᱟᱹ ᱤᱫᱤ ᱠᱟᱛᱮᱫ ᱠᱤᱱ ᱛᱟᱦᱮᱱ ᱠᱟᱱᱟ, ᱠᱚᱱᱫᱟ ᱱᱟᱭᱮᱠ ᱟᱨ ᱞᱚᱠᱷᱢᱤ ᱱᱟᱭᱮᱠ᱾ ᱡᱟᱦᱟᱸ ᱨᱮ ᱪᱮ 5 ᱥᱮᱨᱢᱟ ᱜᱟᱱ ᱦᱩᱭᱮᱱᱟ, ᱚᱱᱟ ᱠᱩᱢᱵᱟᱹ ᱚᱲᱟᱜ ᱨᱮ ᱩᱱᱠᱩ ᱠᱚ ᱛᱟᱦᱮᱱ ᱠᱟᱱᱟ ᱛᱩᱨᱩᱭ ᱦᱚᱲ ᱜᱷᱟᱨᱚᱸᱡᱽ᱾ ᱠᱩᱢᱵᱟᱹ ᱚᱲᱟᱜ ᱢᱮᱱ ᱞᱮᱠᱷᱟᱱ ᱫᱚ ᱯᱚᱞᱛᱷᱤᱱ ᱛᱮ ᱫᱟᱞᱚᱵ ᱟᱠᱟᱱ ᱢᱤᱫ ᱚᱲᱟᱜ ᱟᱨ ᱜᱩᱲᱦᱟᱹ ᱵᱷᱤᱛ ᱛᱮ ᱠᱟᱸᱛ ᱟᱠᱟᱱ ᱚᱲᱟᱜ ᱨᱮᱠᱚ ᱫᱟᱨᱮ ᱵᱩᱴᱟᱹ ᱨᱮᱠᱚ ᱠᱷᱟᱸᱰᱟᱣᱮᱫᱼᱟ ᱱᱩᱠᱩ ᱛᱩᱨᱩᱭ ᱦᱚᱲᱟᱜ ᱡᱤᱭᱚᱱ᱾ ᱟᱨ ᱚᱱᱟ ᱴᱚᱞᱟ ᱨᱮᱜᱮ ᱥᱚᱨᱯᱚᱧᱪ, ᱡᱟᱦᱟᱸᱭ 2 ᱥᱮᱨᱢᱟ ᱠᱷᱚᱱ ᱡᱟᱹᱥᱛᱤ ᱦᱩᱭᱮᱱᱟ ᱥᱚᱨᱯᱚᱧᱪ ᱫᱟᱲᱮ ᱠᱟᱛᱮᱫ ᱢᱮᱱᱟᱭᱟ, ᱟᱨ ᱱᱤᱛᱚᱜ ᱜᱚᱴᱟ ᱯᱟᱲᱟ ᱜᱮ ᱤᱱᱫᱨᱟᱵᱟᱥ ᱚᱲᱟᱜ ᱡᱮᱛᱮ ᱦᱚᱲ ᱡᱟᱦᱟᱸᱭᱟᱜ ᱚᱲᱟᱜ ᱫᱩᱣᱟᱹᱨ ᱵᱟᱹᱱᱩᱜᱼᱟ, ᱩᱱᱠᱩ ᱠᱚ ᱧᱟᱢ ᱠᱟᱛᱮᱫ ᱚᱲᱟᱜ ᱠᱟᱹᱢᱤ ᱠᱚ ᱮᱦᱚᱵ ᱟᱠᱟᱫ ᱵᱤᱫᱟᱹᱞ ᱨᱮ ᱱᱩᱠᱤᱱ ᱠᱚᱱᱫᱟ ᱱᱟᱭᱮᱠ ᱟᱨ ᱞᱚᱠᱷᱢᱤ ᱱᱟᱭᱮᱠ ᱧᱩᱛᱩᱢ ᱨᱮ ᱤᱱᱫᱨᱟᱵᱟᱥ ᱚᱲᱟᱜ ᱜᱮ ᱵᱟᱹᱱᱩᱜᱼᱟ ᱢᱮᱱᱛᱮ ᱟᱹᱛᱩ ᱦᱚᱲ ᱠᱚ ᱞᱟᱹᱭ ᱟᱠᱟᱫᱼᱟ ᱟᱨ ᱩᱱᱠᱤᱱ ᱠᱚᱱᱫᱟ ᱟᱨ ᱞᱚᱠᱷᱢᱤ ᱦᱚᱸᱠᱤᱱ ᱞᱟᱹᱭ ᱟᱠᱟᱫᱼᱟ᱾ ᱱᱚᱝᱠᱟᱱ ᱪᱤᱛᱟᱹᱨ ᱧᱮᱞ ᱧᱟᱢᱚᱜ ᱠᱟᱱᱟ ᱳᱰᱤᱥᱟ ᱯᱚᱱᱚᱛ ᱢᱚᱭᱩᱨᱵᱷᱚᱸᱡᱽ ᱦᱚᱱᱚᱛ ᱨᱮᱱᱟᱜ ᱠᱩᱥᱢᱤ ᱵᱚᱱᱚᱛ ᱪᱩᱣᱟᱹᱯᱟᱹᱱᱤ ᱯᱚᱧᱪᱟᱭᱮᱛ ᱨᱮᱱᱟᱝ ᱵᱷᱟᱜᱟᱵᱟᱱᱫᱤ ᱟᱹᱛᱩ ᱨᱮ᱾ ᱱᱚᱣᱟ ᱵᱷᱟᱜᱟᱵᱟᱱᱫᱤ ᱟᱹᱛᱩ ᱨᱮᱜᱮ ᱱᱚᱝᱠᱟᱱ ᱫᱩᱠᱷᱟᱹᱞᱤ ᱡᱤᱭᱚᱱ ᱠᱤᱱ ᱠᱷᱟᱸᱰᱟᱣᱮᱫᱼᱟ ᱵᱟᱨ ᱦᱚᱲ ᱟᱨ ᱟᱹᱠᱤᱱ ᱥᱟᱶᱛᱮ ᱠᱟᱹᱡ ᱠᱟᱹᱡ ᱯᱩᱱᱭᱟᱹ ᱠᱚᱲᱟ ᱜᱤᱫᱽᱨᱟᱹ, ᱠᱩᱲᱤ ᱜᱤᱫᱽᱨᱟᱹ᱾ ᱟᱨ ᱵᱟᱲᱟᱭ ᱧᱟᱢᱮᱱᱟ ᱡᱮ ᱚᱱᱟ ᱟᱹᱛᱩ ᱨᱤᱱᱤᱡ ᱜᱮ ᱥᱚᱨᱯᱚᱧᱪ ᱢᱮᱱᱟᱭᱟ, ᱡᱟᱦᱟᱸ ᱫᱚ ᱪᱩᱣᱟᱹᱯᱟᱹᱱᱤ ᱯᱚᱧᱪᱟᱭᱮᱛ ᱨᱤᱱᱤᱡ ᱥᱚᱨᱯᱚᱧᱪ ᱵᱟᱝᱜᱤᱢᱟᱹᱱᱤ ᱠᱤᱥᱠᱩ, ᱩᱱᱤ ᱦᱚᱸ ᱱᱤᱛ ᱫᱷᱟᱹᱨᱤᱡ ᱛᱮ ᱟᱹᱠᱤᱱᱟᱜ ᱫᱩᱠ ᱵᱟᱝ ᱮ ᱵᱩᱡᱷᱟᱹᱣ ᱟᱠᱟᱫᱼᱟ ᱡᱮ ᱟᱹᱠᱤᱱ ᱱᱟᱯᱟᱭ ᱚᱲᱟᱜ ᱵᱮᱱᱟᱣ ᱞᱟᱹᱜᱤᱫ ᱤᱱᱫᱨᱟᱵᱟᱥ ᱟᱣᱟᱥ ᱡᱳᱡᱚᱱᱟ ᱨᱮ ᱵᱟᱭ ᱥᱟᱹᱢᱤᱞ ᱟᱠᱟᱫ ᱠᱤᱱᱟ᱾ ᱟᱨ ᱱᱚᱣᱟ ᱠᱚᱱᱫᱟ ᱟᱨ ᱞᱚᱠᱷᱢᱤ ᱛᱤᱠᱤᱱᱟᱜ ᱠᱷᱚᱵᱚᱨ ᱟᱸᱡᱚᱢ ᱠᱟᱛᱮᱫ ᱡᱚᱥᱤᱯᱩᱨ MLA Ganeshram Khuntia ᱟᱹᱠᱤᱱ ᱴᱷᱮᱱ ᱮ ᱥᱮᱱ ᱞᱮᱱᱟ, ᱟᱹᱠᱤᱱᱟᱜ ᱫᱩᱠ ᱦᱟᱨᱠᱮᱛ ᱮ ᱧᱮᱞ ᱟᱹᱜᱩ ᱠᱟᱛᱮᱫ 2 ᱪᱟᱸᱫᱚ ᱠᱷᱚᱱ ᱡᱟᱹᱥᱛᱤ ᱦᱩᱭᱮᱱ ᱨᱮᱦᱚᱸ ᱟᱡ ᱠᱟᱛᱷᱟᱭ ᱮᱢᱟᱫ ᱠᱤᱱ ᱛᱟᱦᱮᱸᱫ, "ᱤᱧᱟᱹᱜ MLA lead ᱠᱷᱚᱱ ᱨᱮᱦᱚᱸ ᱟᱹᱵᱤᱱ ᱚᱲᱟᱜ ᱤᱧ ᱮᱢᱟ ᱵᱤᱱᱟ, ᱵᱟᱝᱠᱷᱟᱱ ᱡᱟᱦᱟᱸ ᱞᱮᱠᱟ ᱨᱤᱧ ᱵᱮᱵᱚᱥᱛᱷᱟ ᱟᱹᱵᱤᱱᱟ᱾" 2 ᱪᱟᱸᱫᱚ ᱦᱩᱭᱮᱱ ᱨᱮᱦᱚᱸ ᱡᱚᱥᱤᱯᱩᱨ MLA Ganeshram Khuntia ᱪᱮᱫ ᱦᱚᱸ ᱠᱟᱹᱢᱤ ᱛᱟᱭ ᱵᱟᱝ ᱟᱜᱟᱣ ᱟᱠᱟᱱᱟ᱾ ᱪᱚᱞᱚ ᱛᱚᱵᱮ ᱚᱱᱟ ᱨᱮᱭᱟᱜ ᱢᱤᱫ ᱡᱷᱚᱞᱚᱠ ᱵᱚ ᱧᱮᱞ ᱞᱮᱜᱮ᱾ ᱭᱩᱴᱩᱵᱽ ᱨᱮᱯᱮ ᱧᱮᱞᱮᱫ ᱠᱷᱟᱱ ᱭᱩᱴᱩᱵᱽ ᱪᱮᱱᱮᱞ ᱥᱟᱵᱥᱠᱨᱟᱭᱤᱵ ᱠᱟᱜ ᱯᱮ ᱟᱨ ᱯᱷᱮᱥᱵᱩᱠ ᱨᱮᱯᱮ ᱧᱮᱞᱮᱫ ᱠᱷᱟᱱ ᱯᱷᱮᱥᱵᱩᱠ ᱯᱮᱡᱽ ᱦᱚᱸ ᱯᱷᱚᱞᱚ ᱠᱟᱜ ᱯᱮ᱾ ᱧᱩᱛᱩᱢ ᱞᱚᱠᱷᱢᱤ ᱱᱟᱭᱮᱠ᱾ ᱟᱹᱛᱩ ᱫᱚ? ᱵᱟᱜᱟᱵᱚᱱ᱾ ᱟᱪᱪᱷᱟ, ᱱᱚᱝᱠᱟᱱ ᱯᱚᱞᱛᱷᱤᱱ ᱞᱟᱛᱟᱨ ᱨᱮ ᱢᱮᱱᱟᱜ ᱯᱮ ᱛᱤᱱᱟᱹᱜ ᱠᱟᱡᱮ? ᱯᱚᱞᱛᱷᱤᱱ ᱞᱟᱛᱟᱨ ᱨᱮ ᱥᱚᱨᱠᱟᱨ ᱠᱚ ᱚᱠᱟ ᱠᱚ ᱱᱮᱞᱟᱢ ᱞᱤᱧ ᱛᱟᱦᱮᱱᱟ᱾ ᱠᱟᱡᱤ ᱞᱮᱫ ᱠᱚᱣᱟ ᱵᱤᱱ ᱥᱚᱨᱠᱟᱨ ᱠᱚ? ᱥᱚᱨᱠᱟᱨ ᱠᱚ ᱢᱮᱢᱵᱚᱨ ᱠᱚᱞᱤᱧ ᱮᱢ ᱟᱠᱟᱫ ᱠᱚᱣᱟ, ᱚᱲᱟᱜ ᱴᱤᱠᱤᱴ ᱠᱚ ᱡᱚᱛᱚ᱾ ᱟᱹᱵᱤᱱᱟᱜ ᱚᱲᱟᱜ ᱚᱠᱟ ᱦᱤᱡᱩᱜ? ᱠᱟ ᱦᱤᱡᱩᱜ ᱠᱟᱱᱟ᱾ ᱟᱪᱪᱷᱟ, ᱡᱚᱥᱤᱯᱩᱨ MLA ᱦᱤᱡᱩᱜ ᱞᱮᱱᱟᱭ, ᱟᱹᱵᱤᱱᱟᱜ ᱚᱲᱟᱜ ᱫᱩᱣᱟᱹᱨ ᱠᱚᱭ ᱧᱮᱞ ᱠᱮᱫᱟ, ᱪᱤᱱᱟᱹᱜ ᱠᱟᱡᱮ ᱞᱟᱹᱭᱟ ᱩᱱᱤ ᱫᱚ? ᱵᱟᱭ ᱯᱮᱭᱟᱧ ᱠᱚ ᱢᱮᱱ ᱠᱮᱫᱟ, ᱟᱨ ᱵᱟᱭ ᱢᱟ ᱠᱟᱠᱚ ᱵᱟᱭ ᱞᱤᱧ ᱛᱟᱦᱮᱱᱟ᱾ ᱛᱤᱢᱤᱱ ᱫᱤᱱ ᱦᱚᱸ ᱵᱟᱭᱱᱟ ᱡᱚᱥᱤᱯᱩᱨ MLA ᱦᱤᱡᱩᱜ ᱠᱟᱛᱮ? ᱛᱤᱱᱟᱹᱜ ᱫᱤᱱ ᱪᱟᱨ ᱠᱟᱞᱤᱧ ᱨᱤᱝ ᱠᱮᱫᱟᱞᱤᱧ᱾ ᱦᱤᱡᱩᱜ ᱫᱚ ᱦᱤᱡᱩᱜ ᱞᱮᱱ ᱜᱮᱭᱟ᱾ ᱮᱱ ᱡᱟᱱᱟᱢ ᱥᱚᱨᱯᱚᱧᱪ ᱦᱤᱡᱩᱜ ᱞᱮᱱᱟᱭ ᱟᱹᱵᱤᱱᱟᱜ ᱚᱲᱟᱜ ᱫᱩᱣᱟᱹᱨ ᱧᱮᱞ ᱪᱮ ᱟᱹᱵᱤᱱ ᱚᱲᱟᱜ ᱤᱧ ᱮᱢᱟ ᱵᱤᱱᱟ ᱚᱱᱠᱟ ᱠᱟᱡᱤ ᱞᱟᱹᱭ ᱞᱮᱫᱟ? ᱠᱟᱡᱤ ᱞᱮᱫᱟ ᱚᱲᱟᱜ ᱞᱤᱧ ᱵᱟᱭ ᱵᱮᱱᱟ ᱢᱮᱱᱛᱮ, ᱟᱫᱚ ᱟᱫᱷᱟᱨ ᱠᱚ ᱡᱮᱨᱚᱠᱥ ᱠᱟᱛᱮ ᱮᱢᱟᱹᱧ ᱵᱮᱱ ᱤᱱᱠᱟ ᱠᱮᱫᱟ᱾ ᱴᱤᱠᱚᱴ ᱠᱚ ᱢᱟᱱ ᱮᱢᱟᱜ ᱞᱮ ᱟᱨ ᱛᱚ ᱵᱟᱭ ᱫᱚ ᱠᱟᱜ ᱵᱟᱭ ᱞᱮ ᱛᱟᱦᱮᱱᱟ᱾ ᱛᱤᱱᱟᱹᱜ ᱵᱤᱱ ᱠᱟᱡᱤᱭᱟ ᱥᱚᱨᱯᱚᱧᱪ? ᱥᱚᱨᱯᱚᱧᱪ ᱢᱟ ᱞᱤᱧ ᱮᱢᱟᱜ ᱵᱟᱨ ᱫᱷᱟᱣ ᱞᱤᱧ ᱠᱟᱡᱤᱭᱟ᱾ ᱟᱹᱞᱤᱧᱟᱜ ᱧᱩᱛᱩᱢ ᱫᱚ ᱦᱩᱭᱩᱜ ᱠᱟᱱᱟ ᱰᱚᱠᱚ ᱥᱟᱞᱠᱷᱩ ᱱᱟᱭᱮᱠ᱾ ᱟᱹᱛᱩ ᱛᱟᱞᱮ ᱫᱚ ᱵᱷᱟᱜᱟᱵᱚᱱᱫ᱾ ᱟᱪᱪᱷᱟ, ᱱᱩᱠᱩ ᱡᱚ ᱠᱚ ᱚᱲᱟᱜ ᱥᱩᱨ ᱨᱮ ᱟᱯᱮ ᱠᱚᱱᱫᱟ ᱱᱟᱭᱮᱠ, ᱟᱪᱪᱷᱟ, ᱟᱪᱪᱷᱟ᱾ ᱱᱚᱝᱠᱟ ᱯᱚᱞᱤᱛᱷᱤᱱ ᱞᱟᱛᱟᱨ ᱨᱮ ᱢᱮᱱᱟᱭᱟ, ᱛᱤᱱᱟᱹᱜ ᱫᱤᱱ ᱱᱚᱝᱠᱟ ᱫᱚ ᱢᱮᱱᱟᱭᱟ? ᱢᱮᱱᱟᱭᱟ, ᱦᱩᱭᱩᱜ ᱠᱟᱱᱟ, ᱢᱟᱱᱮ, 3 ᱵᱚᱨᱥᱚ ᱯᱟᱠᱟᱯᱟᱠᱤ ᱦᱩᱭᱩᱜ ᱠᱟᱱᱟ, ᱚᱱᱠᱟ ᱢᱮᱱᱟᱜ ᱠᱚᱣᱟ᱾ ᱦᱳᱭ, ᱟᱨ ᱠᱟᱛᱮ ᱱᱩᱠᱩ ᱦᱚᱸ ᱟᱞᱮ ᱥᱚᱨᱯᱚᱧᱪ ᱠᱚᱦᱚᱸ ᱞᱮ ᱫᱟᱲᱮ ᱟᱠᱟᱫ ᱠᱚᱜᱮᱭᱟ᱾ ᱢᱟᱱᱮ, ᱫᱟᱲᱮ ᱠᱟᱛᱮ ᱨᱮᱦᱚᱸ ᱞᱮ ᱢᱮᱱ ᱵᱟᱲᱟ ᱟᱠᱚ ᱠᱟᱱ ᱜᱮᱭᱟ, ᱚᱲᱟᱜ ᱠᱚ ᱠᱟᱹᱴᱤᱡ ᱱᱩᱠᱩ ᱠᱚ ᱜᱚᱨᱤᱵᱽ ᱫᱩᱠᱷᱤ ᱜᱮᱭᱟ ᱠᱚ, ᱟᱨ ᱚᱲᱟᱜ ᱠᱚ ᱠᱟᱹᱴᱤᱡ ᱧᱟᱢ ᱦᱚᱪᱚ ᱠᱚ ᱠᱷᱟᱱ ᱯᱮ ᱟᱹᱰᱤ ᱱᱟᱯᱟᱭᱚᱜᱼᱟ᱾ ᱦᱳᱭ, ᱪᱤᱠᱟᱹᱛᱮ ᱜᱤᱫᱽᱨᱟᱹ ᱯᱤᱫᱽᱨᱟᱹ ᱦᱚᱸ ᱥᱟᱸᱜᱮ ᱜᱮᱭᱟ ᱠᱚ, ᱦᱚᱞᱚ ᱠᱚᱪᱚᱜ ᱠᱟᱱᱟ ᱠᱚ᱾ ᱦᱳᱭ᱾ ᱛᱚ, ᱟᱸᱡᱚᱢᱮᱫ ᱟᱹᱧ ᱴᱚᱞᱟ ᱨᱮᱜᱮ ᱥᱚᱨᱯᱚᱧᱪ ᱢᱮᱱᱟᱭᱟ᱾ ᱦᱚᱸ, ᱢᱮᱱᱟᱭᱟ, ᱥᱚᱨᱯᱚᱧᱪ ᱫᱚ ᱢᱮᱱᱟᱭ ᱜᱮᱭᱟ᱾ ᱟᱫᱚ ᱱᱚᱜᱼᱚ ᱱᱚᱝᱠᱟ ᱢᱮᱱ ᱠᱟᱛᱮ ᱨᱮᱦᱚᱸ ᱡᱩᱫᱤ ᱟᱡ, ᱟᱵᱚ ᱢᱟ ᱢᱮᱱ ᱜᱮᱵᱚᱱ ᱵᱟᱰᱟᱭᱟ ᱡᱮ ᱟᱠᱚ ᱠᱚ ᱠᱚᱨᱟᱣᱟ ᱠᱚ ᱵᱟᱠᱚ ᱠᱚᱨᱟᱣᱟ, ᱪᱮᱫ ᱞᱮᱠᱟ ᱵᱚᱱ ᱴᱷᱤᱠᱟᱹ ᱫᱟᱲᱮᱭᱟᱜᱼᱟ ᱟᱵᱚ ᱫᱚ? ᱢᱮᱱ ᱵᱟᱵᱚᱱ ᱢᱮᱛᱟ ᱠᱚ ᱠᱟᱱ ᱜᱮᱭᱟ ᱠᱚᱨᱟᱣ ᱟᱞᱮ ᱯᱮ ᱢᱮᱱᱛᱮ᱾ ᱟᱪᱪᱷᱟ, ᱧᱮᱞᱚᱜ ᱠᱟᱱᱟ ᱚᱠᱚᱭᱟᱜ ᱚᱲᱟᱜ ᱫᱩᱣᱟᱹᱨ ᱠᱚ ᱢᱮᱱᱟᱜᱼᱟ, ᱩᱱᱠᱩ ᱫᱚ ᱚᱲᱟᱜ ᱠᱚ ᱧᱟᱢᱮᱜᱼᱟ᱾ ᱦᱚᱸ᱾ ᱠᱤᱱᱛᱩ ᱱᱚᱝᱠᱟᱱ ᱡᱟᱦᱟᱸᱭ ᱯᱚᱞᱤᱛᱷᱤᱱ ᱞᱟᱛᱟᱨ ᱨᱮ ᱠᱚ ᱛᱩᱢᱵᱟᱹ ᱠᱟᱛᱮᱫ ᱢᱮᱱᱟᱜ ᱠᱚᱣᱟ, ᱩᱱᱠᱩ ᱫᱚ ᱵᱟᱠᱚ ᱧᱟᱢᱮᱜᱼᱟ᱾ ᱪᱮᱫ ᱵᱤᱱ ᱢᱮᱱᱟ ᱚᱱᱟ ᱤᱫᱤ ᱠᱟᱛᱮ? ᱚᱱᱟ ᱠᱟᱛᱷᱟ ᱟᱨ ᱢᱮᱱ ᱢᱟ, ᱟᱨ ᱞᱤᱧ ᱢᱮᱱ ᱜᱮᱭᱟ, ᱟᱨ ᱪᱮᱫ ᱵᱟᱝ ᱱᱟᱦᱟᱜ ᱞᱤᱧ ᱢᱮᱱᱟ, ᱚᱱᱟ ᱦᱚᱸ, ᱚᱱᱟ ᱵᱮᱥ ᱵᱮᱥ ᱦᱚᱲ ᱠᱚᱫᱚ ᱠᱚ ᱧᱟᱢ ᱦᱚᱪᱚᱭᱮᱫ ᱠᱚᱣᱟ ᱠᱚ ᱯᱟᱠᱟ ᱚᱲᱟᱜ ᱠᱚ, ᱟᱨ ᱱᱚᱜᱼᱚ ᱱᱚᱝᱠᱟ ᱯᱚᱞᱤᱛᱷᱤᱱ ᱞᱟᱛᱟᱨ ᱨᱮᱠᱚ ᱛᱟᱦᱮᱱ ᱠᱟᱱ ᱠᱚᱫᱚ ᱩᱱᱠᱩ ᱫᱚ ᱵᱟᱠᱚ ᱧᱟᱢ ᱦᱚᱪᱚᱭᱮᱫ ᱠᱚᱣᱟ᱾ ᱚᱱᱟ ᱦᱤᱥᱟᱹᱵ ᱛᱮ ᱟᱹᱞᱤᱧ ᱦᱚᱸᱞᱤᱧ ᱢᱮᱱᱟ, ᱪᱮᱫ ᱠᱚᱞᱤᱧ ᱢᱮᱱᱟ, ᱢᱟᱱᱮ ᱜᱩᱨᱤᱵ ᱫᱩᱠᱷᱩ ᱠᱚᱜᱮ ᱠᱟᱹᱴᱤᱡ ᱚᱱᱟ ᱚᱲᱟᱜ ᱠᱚ ᱧᱟᱢ ᱦᱚᱪᱚ ᱠᱚ ᱠᱷᱟᱱ ᱠᱚ ᱱᱟᱯᱟᱭᱚᱜᱼᱟ᱾ ᱢᱩᱴᱩ ᱵᱟᱜᱮ᱾ ᱟᱹᱛᱩ? ᱟᱹᱛᱩ ᱵᱷᱟᱜᱟᱵᱚᱱ᱾ ᱟᱪᱪᱷᱟ, ᱱᱤᱱ ᱡᱮ ᱠᱟᱸᱫᱽᱨᱳ ᱥᱮ ᱪᱤᱱᱟ ᱱᱤ ᱯᱚᱞᱤᱛᱷᱤᱱ ᱞᱟᱛᱟᱨ ᱨᱮ ᱢᱮᱱᱟᱭ, ᱱᱤ ᱤᱫᱤ ᱠᱟᱛᱮ ᱵᱤᱱ ᱠᱟᱡᱤ ᱱᱟ? ᱱᱤ ᱤᱭᱟᱹ, ᱦᱮᱸ? ᱯᱟᱺᱰᱩ᱾ ᱯᱚᱞᱛᱤᱝ ᱞᱟᱛᱟᱨ ᱢᱮᱱᱟᱜ ᱤᱭᱟᱹ, ᱚᱣᱟᱜ 1 ᱵᱚᱨᱥᱚ ᱦᱚᱵᱟᱭᱱᱟ᱾ 4-5 ᱵᱚᱨᱥᱚ ᱦᱚᱵᱟᱜ ᱛᱟᱦᱮᱱᱟ, ᱯᱚᱞᱛᱤᱝ ᱞᱟᱛᱟᱨ ᱨᱮ ᱢᱮᱱᱟᱜ ᱤᱧ᱾ ᱟᱫᱚ ᱥᱟᱵᱤ ᱵᱩᱜᱤᱱ ᱵᱩᱜᱤᱱ ᱚᱣᱟᱜ ᱠᱚ ᱱᱟᱢᱮ ᱛᱟᱦᱮᱱᱟ, ᱟᱨ ᱱᱤᱭᱟᱹ ᱫᱚᱠᱚ ᱠᱟᱠᱟ ᱱᱟᱢᱮ ᱛᱟᱦᱮᱱᱟ᱾ ᱱᱤᱭᱟᱹ ᱤᱫᱤ ᱠᱟᱛᱮ ᱫᱚ ᱠᱟᱡᱤ ᱞᱮᱜᱼᱟ ᱥᱚᱨᱯᱚᱧᱪ ᱴᱷᱮᱱ? ᱥᱚᱨᱯᱚᱧᱪ ᱴᱷᱮᱱ ᱠᱟᱡᱤ ᱞᱮᱜᱼᱟ, ᱠᱟᱡᱤ ᱫᱚ ᱥᱟᱵᱤ ᱰᱚᱠᱩᱢᱮᱱᱴᱥ ᱠᱚ ᱮᱢ ᱠᱮᱫᱟ, ᱮᱸᱰᱮ ᱚᱱᱟ ᱯᱚᱨᱡᱚᱱᱛᱚ ᱚᱣᱟᱜ ᱵᱟᱹᱱᱩᱜᱼᱟ᱾